ᱱᱚᱣᱟ ᱫᱚ ᱵᱚᱭᱟ ᱠᱟᱱᱟ, ᱵᱚᱭᱟ ᱠᱚ ᱢᱮᱛᱟᱜᱼᱟ᱾ ᱟᱨ ᱱᱚᱣᱟ ᱵᱚᱭᱟᱧ ᱦᱟᱛᱟᱣ ᱠᱮᱫᱟ ᱯᱷᱞᱤᱯᱠᱟᱨᱴ ᱛᱮ᱾ ᱡᱚᱦᱟᱨ ᱜᱮ, ᱤᱧ ᱢᱟᱱᱚᱡᱽ ᱦᱟᱸᱥᱫᱟ, ᱟᱨ ᱟᱯᱮ ᱠᱚ ᱛᱟᱞᱟᱨᱮ ᱛᱮᱦᱮᱧ ᱱᱚᱣᱟ ᱵᱞᱚᱜ ᱵᱷᱤᱰᱤᱭᱳ ᱨᱤᱧ ᱥᱮᱴᱮᱨ ᱟᱹᱜᱩ ᱟᱠᱟᱫ ᱛᱟᱵᱚᱱᱟ᱾ ᱛᱮᱦᱮᱧ ᱜᱮ ᱮᱱᱟᱱᱚᱜ, ᱢᱟᱱᱮ ᱛᱤᱱᱟᱹᱜ ᱜᱷᱟᱹᱲᱤᱡ ᱞᱟᱦᱟ, 5-10 ᱢᱤᱱᱤᱴ ᱞᱟᱦᱟᱨᱮ, 5-10 ᱢᱤᱱᱤᱴ ᱞᱟᱦᱟᱨᱮ ᱢᱤᱫᱴᱮᱡ ᱡᱤᱱᱤᱥ ᱤᱧ ᱦᱟᱛᱟᱣ ᱟᱠᱟᱫ ᱯᱷᱞᱤᱯᱠᱟᱨᱴ ᱛᱮ᱾ ᱚᱱᱟ ᱫᱚ ᱦᱩᱭᱩᱜ ᱠᱟᱱᱟ ᱱᱚᱜᱼᱚ ᱱᱚᱣᱟ, ᱧᱮᱞ ᱫᱟᱲᱮᱭᱟᱜ ᱯᱮ ᱱᱚᱣᱟ᱾ ᱟᱫᱚ ᱱᱚᱣᱟ ᱜᱮ ᱮᱱᱟᱱ ᱧᱚᱜ ᱨᱮᱠᱚ ᱠᱷᱩᱞᱟᱹᱣ ᱠᱮᱫᱟ ᱠᱚ, ᱤᱧ ᱫᱚ ᱵᱟᱹᱧ ᱧᱮᱞ ᱟᱠᱟᱫ ᱛᱟᱦᱮᱱᱟ᱾ ᱟᱨᱚ ᱠᱚ ᱵᱷᱚᱨᱟᱣ ᱠᱮᱫᱟ ᱠᱚ ᱱᱚᱣᱟ ᱨᱮ, ᱚᱲᱟᱜ ᱨᱮᱱ ᱦᱚᱲ ᱮᱱᱛᱮ᱾ ᱤᱧ ᱢᱟᱧ ᱟᱹᱜᱩ ᱠᱮᱫ ᱟᱨᱤᱧ ᱫᱚᱦᱚ ᱠᱮᱫᱟ᱾ ᱟᱫᱚ ᱤᱧ ᱩᱰᱩᱠ ᱠᱮᱫᱟ ᱟᱨ ᱱᱚᱸᱰᱮᱧ ᱫᱚᱦᱚ ᱟᱠᱟᱫ ᱛᱟᱦᱮᱱᱟ, ᱟᱹᱜᱩ ᱦᱚᱴᱚ ᱟᱹᱫᱤᱧᱟ ᱠᱚ᱾ ᱟᱫᱚ ᱧᱮᱞ ᱞᱮᱜᱮ, ᱱᱚᱜᱼᱚᱭ ᱠᱚ ᱥᱤᱞ ᱦᱚᱸᱠᱚ ᱤᱭᱟᱹ ᱟᱠᱟᱫ ᱚᱲᱟᱜ ᱨᱮᱱ ᱦᱚᱲ ᱜᱮ᱾ ᱟᱨ ᱧᱮᱞ ᱮᱫᱟ ᱪᱮᱫ ᱡᱤᱱᱤᱥ ᱠᱟᱱᱟ, ᱚᱱᱟ ᱯᱮ ᱧᱮᱞ ᱫᱟᱲᱮᱭᱟᱜᱼᱟ᱾ ᱱᱚᱣᱟ ᱫᱚ ᱵᱚᱭᱟ ᱠᱟᱱᱟ, ᱵᱚᱭᱟ ᱠᱚ ᱢᱮᱛᱟᱜᱼᱟ᱾ ᱟᱨ ᱱᱚᱣᱟ ᱵᱚᱭᱟᱧ ᱦᱟᱛᱟᱣ ᱠᱮᱫᱟ ᱯᱷᱞᱤᱯᱠᱟᱨᱴ ᱛᱮ, ᱮᱱᱟᱱᱚᱜ ᱜᱮ ᱟᱹᱜᱩ ᱦᱚᱴᱚ ᱠᱟᱫᱟ᱾ ᱟᱨ ᱩᱱᱤ ᱫᱚ ᱨᱤᱴᱟᱨᱱ ᱮᱱᱟᱭ᱾ ᱟᱨ ᱛᱚ ᱱᱚᱣᱟ ᱵᱚᱭᱟ ᱨᱮᱵᱚᱱ ᱧᱮᱞᱟ ᱱᱚᱣᱟ ᱪᱮᱫ ᱠᱚ ᱢᱮᱱᱟᱜᱼᱟ᱾ ᱛᱷᱚᱲᱟ ᱱᱚᱛᱮ ᱧᱚᱜ ᱩᱫᱩᱜ ᱢᱮ, ᱱᱚᱣᱟᱴᱟᱜ, ᱱᱚᱣᱟ ᱩᱫᱩᱜ ᱢᱮ᱾ ᱱᱚᱣᱟ ᱩᱫᱩᱜ ᱫᱟ, ᱱᱚᱣᱟ ᱧᱮᱞ ᱯᱮ, ᱱᱚᱣᱟ ᱪᱮᱫ ᱠᱚ ᱛᱚᱲᱟᱣ ᱠᱟᱜᱼᱟ, ᱪᱮᱫ ᱠᱚ ᱢᱮᱱᱟᱜᱼᱟ, ᱠᱟᱜᱚᱡᱽ, ᱠᱟᱜᱚᱡᱽ, ᱵᱚᱭᱟ ᱧᱩᱛᱩᱢ ᱢᱮᱱᱟᱜᱼᱟ᱾ ᱟᱨ ᱪᱮᱫ ᱠᱟᱱᱟ? ᱟᱪᱪᱷᱟ, ᱡᱟᱦᱟᱱᱟᱜ ᱠᱟᱱ ᱜᱮ, ᱛᱟᱭᱚᱢ ᱛᱮ ᱦᱟᱸᱜ ᱯᱟᱲᱦᱟᱣ ᱫᱚ ᱦᱩᱭᱩᱜᱼᱟ᱾ ᱟᱨ ᱱᱚᱣᱟ ᱨᱮ ᱪᱮᱫ ᱠᱚ, ᱱᱚᱣᱟ ᱨᱮ ᱪᱮᱫ ᱞᱮᱠᱟᱢ ᱤᱭᱩᱡᱟ ᱵᱟᱢ ᱤᱭᱩᱡᱟ, ᱱᱚᱣᱟ ᱠᱚ ᱡᱚᱛᱚ ᱠᱚ ᱮᱢ ᱠᱟᱫᱟ ᱠᱚ, ᱪᱮᱫ ᱞᱮᱠᱟ ᱤᱭᱩᱡᱽ ᱦᱩᱭᱩᱜᱼᱟ, ᱱᱚᱣᱟ ᱨᱮ ᱯᱟᱲᱦᱟᱣ ᱦᱩᱭᱩᱜᱼᱟ ᱦᱟᱸᱜ᱾ ᱟᱫᱚ ᱱᱤᱛᱚᱜ ᱫᱚ ᱵᱟᱹᱧ ᱯᱟᱲᱦᱟᱣ ᱮᱫᱟ, ᱴᱟᱭᱤᱢ ᱵᱟᱹᱱᱩᱜᱼᱟ᱾ ᱮᱵᱟᱨᱮ ᱱᱚᱣᱟᱴᱟᱜ ᱤᱧ ᱧᱮᱞᱟ ᱡᱮ ᱪᱮᱫ ᱞᱮᱠᱟ ᱢᱮᱱᱟᱜᱼᱟ᱾ ᱳᱣᱟᱣ, ᱯᱷᱮᱱᱴᱟᱥᱴᱤᱠ! ᱱᱚᱜᱼᱚᱭ ᱯᱮ ᱧᱮᱞᱮᱫ ᱠᱟᱱᱟ, ᱱᱚᱣᱟ ᱢᱟᱭᱤᱠ ᱠᱟᱱᱟ, ᱱᱚᱣᱟ ᱫᱚ ᱱᱚᱣᱟ ᱵᱷᱤᱛᱨᱤ ᱨᱮᱱᱟᱜ ᱢᱟᱭᱤᱠ ᱠᱟᱱᱟ᱾ ᱟᱨ ᱱᱚᱣᱟ ᱛᱟᱨ ᱠᱟᱱᱟ, ᱡᱚᱵᱠᱤ ᱱᱚᱜᱼᱚ ᱱᱚᱣᱟ ᱫᱚ ᱢᱳᱵᱟᱭᱤᱞ ᱨᱮᱠᱚ ᱜᱩᱛᱩᱭᱟ, ᱱᱚᱣᱟᱴᱟᱜ ᱫᱚ, ᱱᱚᱣᱟ ᱫᱚ ᱢᱳᱵᱟᱭᱤᱞ ᱨᱮ᱾ ᱟᱨ ᱱᱚᱣᱟ ᱫᱚ ᱛᱷᱚᱲᱟ ᱤᱭᱟᱹ ᱧᱚᱜ ᱜᱮᱭᱟ, ᱡᱷᱟᱹᱞ ᱧᱚᱜ ᱜᱮᱭᱟ᱾ ᱛᱤᱱᱟᱹᱜ ᱡᱷᱟᱹᱞ ᱪᱚ ᱢᱮᱱᱟᱜᱼᱟ, 3 ᱢᱤᱴᱟᱨ ᱜᱟᱱ ᱯᱟᱥᱮᱡ ᱦᱩᱭᱩᱜᱼᱟ, ᱥᱮ 3 ᱯᱷᱩᱴ, ᱥᱮ ᱵᱟᱹᱧ ᱵᱟᱲᱟᱭᱟ, ᱵᱟᱹᱧ ᱧᱮᱞ ᱠᱟᱫᱟ᱾ ᱟᱪᱪᱷᱟ, ᱡᱟᱦᱟᱸ ᱛᱤᱱᱟᱹᱜ ᱜᱮ, ᱟᱪᱪᱷᱟ, ᱚᱱᱟ ᱞᱟᱹᱜᱤᱫ ᱫᱚ ᱥᱚᱨᱤ, ᱡᱟᱦᱟᱸ ᱛᱤᱱᱟᱹᱜ ᱜᱮ ᱢᱮᱱᱟᱜᱼᱟ, ᱠᱳᱭ ᱵᱟᱛ ᱵᱟᱝ ᱠᱟᱱᱟ᱾ ᱟᱨ ᱱᱚᱜᱼᱚᱭ ᱱᱚᱣᱟ ᱨᱮ, ᱱᱚᱜᱼᱚ ᱱᱚᱣᱟ ᱨᱮ ᱚᱠᱟ ᱴᱷᱮᱡ ᱠᱚ ᱜᱩᱛᱩᱭᱟ, ᱟᱫᱚ ᱚᱱᱟ ᱦᱟᱸᱜ, ᱚᱱᱟᱧ ᱯᱟᱲᱦᱟᱣ ᱞᱮᱠᱟ ᱜᱮ, ᱪᱮᱫᱟᱜ ᱥᱮ ᱱᱟᱣᱟ ᱜᱮᱭᱟ ᱥᱮ ᱟᱨ ᱵᱟᱹᱧ ᱵᱟᱰᱟᱭᱟ ᱱᱚᱣᱟ ᱠᱚ᱾ ᱟᱫᱚ ᱱᱚᱜᱼᱚᱭ ᱯᱮ ᱧᱮᱞ ᱠᱮᱫᱟ, ᱵᱟᱥ ᱱᱚᱣᱟ ᱜᱮ ᱠᱚ ᱢᱮᱛᱟᱜᱼᱟ ᱵᱚᱭᱟ᱾ ᱟᱨ ᱱᱚᱣᱟ ᱫᱚ ᱦᱮᱰᱯᱷᱳᱱ, ᱚᱱᱟ ᱡᱟᱦᱟᱸ ᱠᱚ ᱞᱟᱜᱟᱣᱟ ᱤᱭᱟᱹ ᱨᱮ, ᱢᱳᱵᱟᱭᱤᱞ ᱨᱮ, ᱟᱨ ᱚᱱᱟ ᱜᱩᱛᱩ ᱠᱟᱛᱮ ᱱᱚᱣᱟ ᱫᱚ ᱟᱢ ᱥᱟᱵ ᱠᱟᱛᱮ ᱦᱚᱸᱢ ᱤᱭᱟᱹ ᱫᱟᱲᱮᱭᱟᱜᱼᱟ, ᱥᱮ ᱱᱚᱰᱮ ᱦᱚᱸᱢ ᱨᱤᱴᱷᱢᱟᱹ ᱫᱟᱲᱮᱭᱟᱜᱼᱟ ᱟᱨᱮᱢ ᱨᱚᱲ ᱫᱟᱲᱮᱭᱟᱜᱼᱟ, ᱡᱚᱵᱠᱤ ᱢᱳᱵᱟᱭᱤᱞ ᱨᱮ ᱥᱟᱹᱦᱤ ᱥᱟᱹᱦᱤ, ᱢᱟᱱᱮ ᱮᱠᱫᱚᱢ ᱡᱳᱨ ᱧᱚᱜ ᱟᱣᱟᱡᱚᱜ ᱛᱟᱦᱮᱱᱟ᱾ ᱛᱚ ᱢᱟ ᱛᱚᱵᱮ ᱛᱮᱦᱮᱧᱟᱜ ᱫᱚ ᱱᱚᱣᱟ ᱜᱮ, ᱵᱟᱥ ᱱᱚᱣᱟ ᱯᱮ ᱧᱮᱞ ᱠᱮᱫ ᱛᱟᱵᱚᱱᱟ᱾ ᱟᱨ ᱡᱩᱫᱤ ᱟᱯᱮ ᱦᱚᱸ ᱡᱟᱦᱟᱸᱭ ᱠᱚ ᱵᱷᱤᱰᱤᱭᱳ ᱠᱚᱯᱮ ᱵᱮᱱᱟᱣᱮᱫᱟ ᱥᱮ ᱪᱟᱦᱟᱛ ᱢᱮᱱᱟᱜ ᱛᱟᱯᱮᱭᱟ, ᱛᱚ ᱱᱚᱣᱟ ᱠᱚ ᱦᱟᱛᱟᱣ ᱛᱟᱵᱚᱱ ᱯᱮ ᱟᱨ ᱠᱳᱥᱤᱥ ᱞᱮᱜᱟᱭ ᱯᱮ ᱪᱮᱫ ᱞᱮᱠᱟ ᱟᱸᱡᱚᱢᱚᱜ ᱠᱟᱱᱟ ᱢᱳᱵᱟᱭᱤᱞ ᱨᱮ᱾ ᱢᱟ ᱟᱪᱪᱷᱟ, ᱱᱤᱛᱚᱜ ᱫᱚ ᱚᱱᱠᱟ ᱜᱮ᱾